ᱯᱮ ᱧᱮᱞ ᱧᱟᱢ ᱮᱫᱟ, ᱱᱤᱭᱟᱹ ᱫᱚ ᱦᱩᱭᱩᱜ ᱠᱟᱱᱟ ᱫᱟᱵᱽᱨᱟ ᱯᱟᱱᱰᱩᱣᱟ ᱦᱩᱜᱽᱞᱤ ᱨᱮᱱᱟᱜ ᱯᱚᱥᱪᱤᱢ ᱵᱚᱝᱜᱚ ᱯᱚᱱᱚᱛ ᱨᱮᱱᱟᱜ ᱢᱤᱫ ᱚᱝᱥᱚ, ᱡᱟᱦᱟᱸ ᱫᱚ ᱫᱟᱵᱽᱨᱟ ᱟᱛᱳ ᱠᱚ ᱢᱮᱛᱟᱜ ᱠᱟᱱᱟ᱾ ᱚᱸᱰᱮ ᱢᱟᱜ ᱢᱚᱬᱮ ᱵᱚᱸᱜᱟ ᱵᱩᱨᱩ ᱦᱩᱭᱩᱜ ᱠᱟᱱᱟ᱾ ᱟᱨ ᱚᱱᱟ ᱢᱟᱜ ᱢᱚᱬᱮ ᱵᱚᱸᱜᱟ ᱵᱩᱨᱩ ᱨᱮ ᱱᱤᱭᱟᱹ ᱰᱤᱵᱟᱜᱽ ᱨᱮ 105 ᱚᱲᱟᱜ ᱦᱚᱲ ᱢᱮᱱᱟᱜ ᱠᱚᱣᱟ᱾ ᱟᱨ 105 ᱚᱲᱟᱜ ᱨᱮᱱᱟᱜ ᱢᱟᱜ ᱢᱚᱬᱮ ᱱᱚᱰᱮ ᱫᱤᱥᱟᱹᱜ ᱠᱟᱱᱟ, ᱡᱟᱦᱟᱸ ᱫᱚ ᱱᱤᱭᱟᱹ ᱰᱤᱵᱟᱲᱜᱮ ᱨᱮ ᱢᱟᱹᱡᱷᱤ ᱵᱟᱵᱟ ᱟᱹᱭᱩᱨ ᱥᱩᱛᱩᱜ ᱛᱮ᱾ ᱟᱨ ᱱᱚᱰᱮ ᱩᱫᱩᱜ ᱫᱤᱥᱟᱹ ᱞᱮᱠᱟᱛᱮ ᱥᱮᱴᱮᱨ ᱢᱮᱱᱟᱜ ᱠᱚᱣᱟ ᱢᱟᱹᱱ ᱢᱟᱱᱚᱛᱟᱱ ᱥᱟᱭ ᱫᱷᱚᱨᱚᱢ ᱜᱩᱨᱩ ᱥᱚᱢᱟᱭ ᱠᱤᱥᱠᱩ, ᱵᱷᱟᱨᱚᱛ ᱡᱟᱠᱟᱛ ᱥᱟᱭ ᱫᱷᱚᱨᱚᱢ ᱵᱟᱭᱥᱤ ᱨᱮᱱ ᱟᱡ ᱨᱮᱱ ᱥᱟᱯᱟᱵ ᱛᱤ ᱮᱵᱚᱝ ᱯᱷᱩᱞ ᱴᱤᱢ ᱠᱚ ᱢᱮᱱᱟᱜ ᱠᱚᱣᱟ, ᱱᱚᱰᱮ ᱠᱚ ᱥᱮᱴᱮᱨ ᱢᱮᱱᱟᱜ ᱠᱚᱣᱟ᱾ ᱟᱨ ᱱᱚᱰᱮ ᱤᱥᱤᱱ ᱵᱟᱥᱟᱝ ᱞᱟᱹᱜᱤᱫ ᱡᱟᱦᱟᱸ ᱵᱚᱸᱜᱟ ᱯᱚᱨ ᱠᱟᱹᱢᱤ ᱦᱚᱨᱟ ᱠᱚ, ᱱᱤᱭᱟᱹ ᱠᱚ ᱪᱷᱟᱰᱟᱣ ᱠᱟᱛᱮ ᱪᱮ ᱥᱳᱲᱮ ᱠᱟᱛᱮ ᱤᱥᱤᱱ ᱵᱟᱥᱟᱝ ᱟᱠᱚ ᱠᱷᱟᱡ, ᱚᱱᱟ ᱨᱮᱱᱟᱜ ᱛᱳᱲᱡᱳᱲ ᱟᱨ ᱤᱥᱤᱱ ᱵᱟᱥᱟᱝ ᱦᱚᱸ ᱪᱟᱞᱟᱜ ᱠᱟᱱᱟ᱾ ᱱᱚᱰᱮ ᱟᱹᱰᱤ ᱦᱚᱲ ᱟᱭᱢᱟ ᱠᱟᱛᱷᱟ ᱠᱚ ᱢᱮᱱ ᱠᱟᱫᱟ ᱠᱚ᱾ ᱱᱚᱰᱮ ᱫᱩᱨᱵᱷᱟᱜᱽᱜᱮᱨ ᱵᱤᱥᱚᱭ ᱥᱮ ᱥᱟᱱᱛᱟᱲᱤ ᱴᱩᱰᱮ ᱥᱚᱨᱮᱱ ᱥᱚᱵᱷᱟ ᱤᱠᱳᱭ ᱠᱷᱚᱭ ᱠᱟᱱᱟᱭ, ᱡᱟᱱᱛᱨᱤᱠ ᱛᱨᱩᱴᱤ ᱠᱟᱨᱚᱱ ᱛᱮ ᱱᱤᱭᱟᱹ ᱥᱟᱣᱩᱱᱰ ᱥᱮ ᱚᱰᱤᱭᱳ ᱵᱟᱝ ᱦᱮᱡ ᱟᱠᱟᱱᱟ᱾ ᱡᱟᱦᱟᱸ ᱯᱮ ᱧᱮᱞ ᱮᱫᱟ, ᱱᱤᱭᱟᱹ ᱫᱚ ᱟᱹᱰᱤ ᱵᱟᱭᱤᱴ ᱦᱟᱛᱟᱣ ᱦᱩᱭ ᱠᱟᱱᱟ᱾ ᱫᱩᱠᱤᱧ ᱥᱚᱫᱚᱨ ᱮᱫᱟ, ᱡᱟᱦᱟᱸᱭ ᱫᱚ ᱰᱤ ᱵᱟᱲᱜᱮ ᱨᱮᱱ, ᱫᱟᱣᱲᱟ ᱰᱤ ᱵᱟᱲᱜᱮ ᱨᱮᱱ ᱢᱟᱹᱡᱷᱤ ᱦᱚᱯᱚᱱ ᱥᱮ ᱢᱟᱹᱡᱷᱤ ᱵᱟᱵᱟ ᱠᱚᱴᱷᱮᱱ ᱡᱟᱦᱟᱸ ᱵᱟᱭᱤᱴ ᱤᱧ ᱦᱟᱛᱟᱣ ᱞᱮᱫᱼᱟ, ᱚᱱᱟ ᱨᱮᱱᱟᱜ ᱡᱟᱱᱛᱨᱤᱠ ᱛᱨᱩᱴᱤ ᱠᱟᱨᱚᱱ ᱛᱮ ᱚᱰᱤᱭᱳ ᱨᱮᱠᱚᱨᱰ ᱵᱟᱝ ᱦᱩᱭ ᱠᱟᱱᱟ᱾ ᱟᱹᱰᱤ ᱫᱩᱠ ᱥᱚᱫᱚᱨᱚᱜ ᱠᱟᱱᱟ᱾ ᱧᱮᱞ ᱫᱟᱵᱚᱱ, ᱱᱤᱭᱟᱹ ᱫᱚ ᱱᱤᱭᱟᱹ ᱰᱤ ᱵᱟᱲᱜᱮ ᱨᱮᱱᱟᱜ ᱟᱹᱰᱤ ᱛᱳᱲᱡᱳᱲ, ᱱᱚᱰᱮᱱᱟᱜ ᱠᱟᱹᱢᱤ ᱦᱚᱨᱟ ᱫᱚ ᱟᱹᱰᱤ ᱮᱴᱟᱜᱼᱟ᱾ ᱱᱚᱰᱮ 105 ᱚᱲᱟᱜ ᱨᱮᱱ ᱦᱚᱲ ᱠᱚ, ᱥᱟᱱᱟᱢ ᱦᱚᱲ ᱜᱮ ᱱᱤᱭᱟᱹ ᱜᱚᱲᱚ ᱨᱮ ᱢᱮᱱᱟᱜ ᱠᱚᱣᱟ᱾ ᱢᱟᱱᱮ ᱵᱟᱠᱚ ᱞᱟᱹᱭᱟ, ᱱᱤᱡᱮ ᱡᱟᱹᱛᱤ ᱨᱮᱱᱟᱜ ᱥᱮ ᱥᱟᱱᱛᱟᱲ ᱥᱟᱶᱛᱟ ᱨᱮᱱᱟᱜ ᱫᱚ ᱵᱟᱢ ᱜᱚᱲᱚ ᱞᱮᱠᱷᱟᱱ ᱚᱠᱚᱭ ᱜᱚᱲᱚᱜᱼᱟ? ᱱᱤᱭᱟᱹ ᱠᱟᱹᱢᱤ ᱦᱚᱨᱟ 105 ᱚᱲᱟᱜ ᱨᱮᱱᱟᱜ ᱟᱭᱢᱟ ᱯᱮᱲᱟ ᱥᱮᱴᱮᱨ ᱟᱠᱟᱱᱟ ᱠᱚ ᱱᱚᱰᱮ ᱫᱮᱥ ᱫᱤᱥᱚᱢ ᱠᱷᱚᱱ ᱠᱚ᱾ ᱱᱩᱠᱩ ᱥᱟᱱᱟᱢ ᱠᱚ ᱟᱛᱟᱝ ᱫᱟᱨᱟᱢ, ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲ ᱠᱟᱫᱟ ᱠᱚ ᱱᱤᱭᱟᱹ ᱵᱚᱸᱜᱟ ᱵᱩᱨᱩ ᱤᱫᱤ ᱠᱟᱛᱮ᱾ ᱚᱠᱟ ᱞᱮᱠᱟ ᱩᱭᱦᱟᱹᱨ ᱵᱷᱟᱵᱽᱱᱟ ᱛᱟᱠᱚ ᱥᱮ ᱚᱠᱟ ᱞᱮᱠᱟ ᱫᱤᱥ ᱦᱩᱫᱤᱥ ᱛᱟᱠᱚ, ᱚᱠᱟ ᱞᱮᱠᱟ ᱱᱩᱱᱟᱹᱜ ᱯᱮᱲᱟ ᱟᱛᱟᱝ ᱫᱟᱨᱟᱢ, ᱱᱩᱱᱟᱹᱜ ᱮᱨᱮᱧᱡᱽᱢᱮᱱᱴ, ᱱᱚᱝᱠᱟᱱ ᱚᱠᱟ ᱯᱚᱨᱮ ᱞᱮᱠᱟᱛᱮ ᱟᱹᱰᱤ ᱠᱟᱛᱷᱟ, ᱫᱟᱢᱟᱱ ᱠᱟᱛᱷᱟ ᱠᱚ ᱢᱮᱱ ᱞᱮᱫᱟ ᱱᱚᱰᱮᱱ ᱠᱚ ᱰᱤ ᱵᱟᱲᱜᱮ ᱨᱮᱱ᱾ ᱠᱤᱱᱛᱩ ᱫᱩᱠ ᱫᱚ ᱱᱤᱭᱟᱹ ᱜᱮ, ᱡᱟᱱᱛᱨᱤᱠ ᱛᱨᱩᱴᱤ ᱠᱟᱨᱚᱱ ᱛᱮ ᱱᱩᱠᱩᱣᱟᱜ ᱚᱰᱤᱭᱳ ᱵᱟᱝ ᱦᱟᱛᱟᱣ ᱨᱟᱠᱟᱵ ᱦᱩᱭ ᱠᱟᱱᱟ᱾ ᱚᱱᱟᱜᱮ ᱪᱷᱚᱵᱤ ᱥᱟᱢᱟᱝ ᱛᱮ ᱟᱯᱮ ᱛᱟᱞᱟᱨᱤᱧ ᱥᱚᱫᱚᱨ ᱮᱫᱟ ᱠᱷᱟᱡ, ᱧᱮᱞᱮᱫ ᱛᱟᱵᱚᱱᱟᱯᱮ ᱠᱷᱟᱡ ᱫᱟᱵᱽᱨᱟ ᱟᱹᱛᱩ ᱨᱮᱱᱟᱜ ᱢᱟᱜ ᱢᱚᱬᱮ ᱨᱮᱱᱟᱜ, ᱢᱟᱜ ᱢᱚᱬᱮ ᱵᱚᱸᱜᱟ ᱵᱩᱨᱩ ᱨᱮᱱᱟᱜ ᱡᱟᱦᱟᱸ ᱠᱟᱹᱢᱤ ᱦᱚᱨᱟ, ᱤᱥᱤᱱ ᱵᱟᱥᱟᱝ ᱛᱳᱲᱡᱳᱲ ᱱᱤᱭᱟᱹ ᱰᱤ ᱵᱟᱲᱜᱮ ᱨᱮᱱ ᱟᱹᱰᱤ ᱨᱟᱹᱥᱠᱟᱹ ᱥᱟᱞᱟᱜ ᱟᱨ ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲ ᱞᱮᱫᱼᱟ ᱠᱚ᱾ ᱟᱨ ᱱᱚᱰᱮ ᱚᱰᱤᱭᱳ ᱵᱟᱭ ᱥᱟᱵ ᱨᱟᱠᱟᱵ ᱠᱟᱜ ᱫᱟᱲᱮᱭᱟᱜ ᱛᱟᱦᱮᱸᱫ ᱱᱤᱭᱟᱹ ᱛᱨᱩᱴᱤ ᱠᱟᱨᱚᱱ ᱛᱮ᱾ ᱪᱚᱞᱚ ᱱᱤᱛ ᱥᱮᱸᱫᱮᱨᱟ ᱠᱚ ᱱᱚᱰᱚ ᱟᱹᱠᱤᱱ ᱥᱤᱸᱫᱮᱨᱟ ᱠᱚ ᱱᱚᱰᱚᱜ ᱠᱟᱱᱟ ᱦᱳ᱾ ᱠᱟᱲᱮ ᱠᱟᱠᱚ ᱵᱟᱦᱮᱨ ᱮᱱᱟ ᱦᱳ᱾ ᱱᱮ ᱦᱳ ᱫᱩ ᱪᱮ ᱫᱩ ᱛᱮ ᱠᱤᱡᱤᱞᱮ ᱠᱚ ᱯᱮ ᱦᱳ, ᱦᱟᱫᱩ ᱪᱮ ᱫᱩ ᱫᱟᱨᱟᱢ ᱞᱮ ᱠᱚ ᱯᱮ᱾ ᱥᱤᱸᱫᱮᱨᱟ ᱠᱚ ᱱᱚᱰᱚ ᱠᱤᱱᱟ ᱦᱳ᱾ ᱠᱟᱨᱮ ᱠᱟᱠᱚ ᱵᱟᱦᱮᱨ ᱮᱱᱟ ᱦᱳ᱾ ᱱᱮ ᱦᱳ ᱫᱩ ᱪᱮ ᱫᱩ ᱛᱮ ᱠᱤᱡᱤᱞᱮ ᱠᱚ ᱯᱮ ᱦᱳ, ᱦᱟᱫᱩ ᱪᱮ ᱫᱩ ᱫᱟᱨᱟᱢ ᱞᱮ ᱠᱚ ᱯᱮ᱾ ᱱᱮ ᱦᱳ ᱫᱩ ᱪᱮ ᱫᱩ ᱫᱟᱨᱟᱢ ᱞᱮ ᱠᱚ ᱯᱮ᱾ ᱱᱟᱯᱩᱡ ᱛᱟᱠᱚ